अभी रेल ठेका भी करेगा। लेकिन इसमें आदिवासी टांग क्यों अड़ा रहे हैं? बोलता है, तुम रेल ᱡᱚᱦᱟᱨ ᱜᱮ ᱥᱟᱱᱟᱢ ᱜᱟᱛᱮ ᱠᱚ᱾ ᱡᱟᱦᱟᱸ ᱠᱟᱛᱷᱟ ᱱᱟᱜ ᱱᱤᱛᱚᱜ ᱱᱩᱭ ᱥᱩᱨᱡᱚ ᱥᱤᱝ, ᱪᱮᱫ ᱞᱮᱠᱟ ᱧᱩᱛᱩᱢ ᱛᱟᱭ, ᱵᱮᱥᱨᱟ, ᱛᱚ ᱱᱩᱭ ᱱᱤᱛᱚᱜ ᱡᱟᱦᱟᱸ ᱠᱟᱛᱷᱟᱭ ᱞᱟᱹᱭᱮᱜᱼᱟ ᱡᱮ ᱥᱤᱵᱩ ᱥᱚᱨᱮᱱ ᱦᱚᱸ, ᱥᱤᱵᱩ ᱥᱚᱨᱮᱱ ᱞᱟᱹᱭᱮᱜᱼᱟ, ᱦᱮᱢᱚᱱᱛ ᱥᱚᱨᱮᱱ ᱦᱚᱸ ᱱᱚᱣᱟ ᱠᱟᱛᱷᱟᱭ ᱨᱟᱠᱟᱵ ᱟᱠᱟᱫᱼᱟ, ᱟᱨ ᱠᱤᱪᱷᱤ ᱜᱟᱱ ᱵᱤᱫᱷᱟᱭᱚᱠ ᱠᱚᱦᱚᱸ ᱠᱚ ᱨᱟᱠᱟᱵ ᱟᱠᱟᱫᱼᱟ, ᱟᱨ ᱡᱚᱱᱛᱚᱨ ᱢᱚᱱᱛᱚᱨ ᱠᱚᱨᱮ ᱦᱚᱸᱠᱚ ᱟᱱᱫᱳᱞᱚᱱ ᱟᱠᱟᱫᱼᱟ᱾ ᱢᱮᱱᱠᱷᱟᱱ ᱱᱤᱛᱚᱜ ᱱᱟᱦᱟᱜ ᱟᱨᱦᱚᱸ ᱨᱮᱞ ᱜᱟᱹᱰᱤ ᱦᱚᱸᱠᱚ ᱟᱠᱚᱴᱟ᱾ ᱢᱮᱱᱠᱷᱟᱱ ᱱᱚᱣᱟ ᱛᱟᱞᱟᱨᱮ ᱟᱹᱫᱤᱵᱟᱹᱥᱤ ᱪᱮᱫᱟᱜ ᱴᱟᱝ ᱠᱚ, ᱢᱟᱱᱮ ᱡᱟᱸᱜᱟ ᱪᱮᱫᱟᱜ ᱠᱚ ᱜᱟᱸᱰᱮᱭᱮᱫ ᱛᱟᱠᱚᱣᱟ? ᱡᱮ ᱟᱯᱮ ᱨᱮᱞ ᱯᱮ ᱟᱠᱚᱴᱟ, ᱵᱟᱝᱠᱷᱟᱱ ᱫᱚᱞᱮ ᱦᱟᱣᱟ ᱡᱟᱦᱟᱡᱽ ᱞᱮ ᱟᱠᱚᱴᱟ, ᱮᱱ ᱨᱮᱦᱚᱸ ᱟᱯᱮ ST ᱵᱟᱞᱮ ᱵᱮᱱᱟᱣ ᱦᱚᱪᱚ ᱟᱯᱮᱭᱟ᱾ ᱛᱚ ᱱᱚᱣᱟ ᱤᱫᱤ ᱠᱟᱛᱮ ᱟᱯᱮ ᱵᱚᱭᱦᱟ, ᱥᱟᱱᱛᱟᱲ ᱵᱚᱭᱦᱟ ᱠᱚ, ᱡᱟᱦᱟᱸ ST ᱵᱚᱭᱦᱟ ᱠᱚ, ᱡᱟᱦᱟᱸ ᱥᱟᱱᱛᱟᱲ ᱠᱟᱛᱷᱟ ᱯᱮ ᱵᱩᱡᱷᱟᱹᱣ ᱫᱚ, ᱟᱯᱮ ᱪᱮᱫ ᱯᱮ ᱢᱮᱱᱮᱫᱼᱟ ᱡᱮ ᱠᱩᱲᱢᱤ ᱥᱚᱢᱟᱡᱽ ST ᱨᱮ ᱡᱟᱦᱟᱸᱭ ᱵᱚᱞᱚ ᱥᱟᱱᱟᱭᱮ ᱠᱟᱱᱟ, ᱱᱩᱠᱩ ᱛᱤᱱᱟᱹᱝ ᱠᱚ ᱞᱟᱦᱟ ᱟᱠᱟᱱᱟ ᱟᱨ ᱩᱱᱠᱩ ᱱᱚᱰᱮ ᱵᱚᱞᱚ ᱥᱟᱱᱟᱭᱮᱫ ᱠᱚᱣᱟ, ᱱᱚᱣᱟ ᱤᱫᱤ ᱠᱟᱛᱮ ᱟᱯᱮ ᱪᱮᱫ ᱯᱮ ᱢᱮᱱᱮᱫᱼᱟ? ᱟᱯᱮᱭᱟᱜ ᱢᱚᱛᱟᱢᱚᱛ ᱪᱮᱫ? ᱵᱚᱞᱚ ᱫᱚᱨᱠᱟᱨ ᱥᱮ ᱵᱟᱝᱟ?